ᱥᱟᱱᱟᱢ ᱠᱚᱜᱮ ᱡᱚᱦᱟᱨ᱾ ᱢᱤᱫᱴᱟᱝ ᱩᱪᱷᱟᱹᱱ, ᱞᱟᱦᱟᱱᱛᱤ ᱥᱟᱱᱛᱟᱞᱤ ᱴᱮᱞᱮᱱᱴ ᱥᱟᱨᱪ ᱮᱠᱡᱟᱢᱤᱱᱮᱥᱚᱱ᱾ ᱱᱚᱣᱟ ᱴᱮᱞᱮᱱᱴ ᱥᱟᱨᱪ ᱮᱠᱡᱟᱢᱤᱱᱮᱥᱚᱱ ᱫᱚ ᱞᱟᱦᱟᱱᱛᱤ ᱥᱴᱟᱰᱤ ᱥᱮᱱᱴᱟᱨ, ᱜᱚᱲᱵᱮᱛᱟ, ᱜᱳᱣᱟᱞᱛᱳᱲ, ᱦᱳᱢᱜᱚᱲ, ᱯᱚᱥᱪᱤᱢ ᱢᱮᱫᱤᱱᱤᱯᱩᱨ, ᱳᱭᱮᱥᱴ ᱵᱮᱝᱜᱚᱞ ᱠᱷᱚᱱ ᱥᱟᱯᱲᱟᱣ ᱟᱠᱟᱱᱟ᱾ ᱱᱚᱣᱟ ᱮᱠᱡᱟᱢ ᱨᱮᱱᱟᱜ ᱠᱚᱱᱴᱨᱳᱞᱟᱨ ᱞᱮᱠᱟᱛᱮ ᱢᱮᱱᱟᱜ ᱠᱤᱱᱟ ᱞᱚᱥᱚ ᱢᱩᱨᱢᱩ ᱜᱚᱢᱠᱮ ᱛᱤᱠᱤᱱ᱾ ᱱᱚᱣᱟ ᱮᱠᱡᱟᱢ ᱫᱚ ᱥᱟᱱᱛᱟᱲᱤ ᱞᱮᱝᱜᱩᱭᱮᱡᱽ ᱛᱮ ᱦᱩᱭᱩᱜᱼᱟ, ᱚᱞᱪᱤᱠᱤ ᱟᱨ ᱵᱟᱝᱞᱟ ᱪᱤᱠᱤ ᱛᱮ ᱦᱩᱭᱩᱜᱼᱟ᱾ ᱱᱚᱣᱟ ᱮᱠᱡᱟᱢ ᱨᱮ ᱥᱤᱨᱯᱟᱹ ᱞᱮᱠᱟᱛᱮ ᱛᱟᱦᱮᱱ ᱠᱟᱱᱟ ᱨᱮᱝᱠ 1 ᱯᱩᱭᱞᱩ ᱥᱤᱨᱯᱟᱹ 1 ᱞᱟᱠᱷ ᱴᱟᱠᱟ, ᱨᱮᱝᱠ 2 ᱫᱚᱥᱟᱨ ᱥᱤᱨᱯᱟᱹ 50,000 ᱴᱟᱠᱟ, ᱨᱮᱝᱠ 3 ᱛᱮᱥᱟᱨ ᱥᱤᱨᱯᱟᱹ 30,000 ᱴᱟᱠᱟ, ᱨᱮᱝᱠ 4 ᱯᱩᱱᱟᱝ ᱥᱤᱨᱯᱟᱹ 20,000 ᱴᱟᱠᱟ ᱟᱨ ᱨᱮᱝᱠ 5 ᱢᱚᱬᱮᱭᱟᱱ ᱥᱤᱨᱯᱟᱹ 10,000 ᱴᱟᱠᱟ ᱟᱨ ᱨᱮᱝᱠ 6 ᱠᱷᱚᱱ ᱨᱮᱝᱠ 15 ᱫᱷᱟᱹᱵᱤᱡ ᱫᱚ ᱡᱷᱚᱛᱚ ᱦᱚᱲ ᱜᱮ 5,000 ᱴᱟᱠᱟ ᱠᱟᱛᱮ ᱠᱚ ᱧᱟᱢᱟ᱾ ᱦᱳᱭ, ᱱᱚᱣᱟ ᱮᱠᱡᱟᱢ ᱨᱮᱫᱚ ᱡᱷᱚᱛᱚ ᱜᱮᱠᱚ ᱫᱩᱲᱩᱵ ᱫᱟᱲᱮᱭᱟᱜᱼᱟ᱾ ᱩᱢᱮᱨ ᱟᱨ ᱰᱤᱜᱽᱨᱤ ᱨᱮᱱᱟᱜ ᱫᱚ ᱥᱤᱢᱟᱹ ᱛᱚᱞ ᱵᱟᱝ ᱛᱟᱦᱮᱱ ᱠᱟᱱᱟ᱾ ᱱᱚᱣᱟ ᱮᱠᱡᱟᱢ ᱫᱚ ᱥᱟᱱᱛᱟᱲᱤ, ᱵᱟᱝᱞᱟ, ᱤᱝᱞᱤᱥ, ᱢᱮᱛᱷ, ᱥᱟᱭᱮᱱᱥ, ᱵᱷᱩᱜᱳᱞ, ᱤᱛᱤᱦᱟᱥ, ᱵᱷᱟᱨᱚᱛᱤᱭᱚ ᱥᱚᱝᱵᱤᱫᱷᱟᱱ, ᱯᱚᱨᱤᱵᱮᱥ ᱥᱟᱵᱡᱮᱠᱴ ᱥᱤᱞᱮᱵᱟᱥ ᱪᱮᱛᱟᱱ ᱨᱮ ᱦᱩᱭᱩᱜᱼᱟ᱾ ᱟᱨ ᱱᱚᱣᱟ ᱮᱠᱡᱟᱢ ᱫᱚ 2025 ᱨᱮᱱᱟᱜ ᱢᱟᱨᱪ ᱨᱮᱱᱟᱜ ᱢᱩᱪᱟᱹᱫ ᱥᱮᱱ ᱟᱨ ᱵᱟᱝᱠᱷᱟᱱ ᱮᱯᱨᱤᱞ ᱨᱮᱱᱟᱜ ᱯᱩᱭᱞᱩ ᱥᱚᱯᱛᱟᱦᱚ ᱥᱮᱱ ᱦᱩᱭᱩᱜᱼᱟ᱾ ᱟᱨ ᱱᱚᱣᱟ ᱮᱠᱡᱟᱢ ᱫᱚ ᱵᱷᱟᱨᱚᱛ ᱫᱤᱥᱚᱢ ᱨᱮᱱ ᱡᱟᱦᱟᱸᱭ ᱯᱟᱹᱴᱷᱩᱣᱟᱹ ᱜᱮᱠᱚ ᱫᱩᱲᱩᱵ ᱫᱟᱲᱮᱭᱟᱜᱼᱟ᱾ ᱟᱨ ᱮᱠᱡᱟᱢ ᱥᱮᱱᱴᱟᱨ ᱫᱚ ᱳᱭᱮᱥᱴ ᱵᱮᱝᱜᱚᱞ ᱯᱚᱱᱚᱛ ᱨᱮᱱᱟᱜ ᱯᱚᱥᱪᱤᱢ ᱢᱮᱫᱤᱱᱤᱯᱩᱨ, ᱯᱩᱨᱵᱚ ᱢᱮᱫᱤᱱᱤᱯᱩᱨ, ᱯᱩᱨᱩᱞᱤᱭᱟ, ᱵᱟᱸᱠᱩᱲᱟ, ᱵᱤᱨᱵᱷᱩᱢ ᱟᱨ ᱡᱷᱟᱲᱜᱨᱟᱢ ᱰᱤᱥᱴᱨᱤᱠᱴ ᱠᱚᱨᱮ ᱛᱟᱦᱮᱱᱟ᱾ ᱱᱚᱣᱟ ᱮᱠᱡᱟᱢ ᱨᱮ ᱫᱩᱲᱩᱵ ᱥᱮ ᱯᱟᱨᱴᱤᱥᱤᱯᱮᱴ ᱞᱟᱹᱜᱤᱫ ᱛᱮᱠᱷᱟᱱ ᱫᱚ lahanti.in website ᱨᱮ ᱯᱷᱚᱨᱢ ᱯᱮᱨᱮᱡ ᱦᱩᱭᱩᱜᱼᱟ᱾ ᱦᱳᱭ, ᱚᱱᱞᱟᱭᱤᱱ ᱛᱮ ᱯᱷᱚᱨᱢ ᱯᱷᱤᱞᱟᱯ ᱞᱟᱹᱜᱤᱫ ᱛᱮᱫᱚ 500 ᱴᱟᱠᱟ ᱞᱟᱜᱟᱣᱼᱟ᱾ ᱚᱱᱞᱟᱭᱤᱱ ᱛᱮ ᱯᱷᱚᱨᱢ ᱯᱷᱤᱞᱟᱯ ᱫᱚ 2024 ᱨᱮᱱᱟᱜ 10 ᱰᱤᱥᱮᱢᱵᱚᱨ ᱠᱷᱚᱱ ᱮᱛᱚᱦᱚᱵ ᱟᱠᱟᱱᱟ ᱟᱨ ᱯᱷᱚᱨᱢ ᱯᱷᱤᱞᱟᱯ ᱨᱮᱱᱟᱜ ᱢᱩᱪᱟᱹᱫ ᱰᱮᱴ ᱫᱚ 31 ᱰᱤᱥᱮᱢᱵᱚᱨ 2024 ᱫᱷᱟᱹᱵᱤᱡ ᱛᱟᱦᱮᱱ ᱠᱟᱱᱟ᱾ ᱮᱠᱡᱟᱢ ᱜᱟᱭᱤᱰ ᱯᱮᱯᱟᱨ ᱞᱮᱠᱟᱛᱮ ᱫᱚ ᱛᱟᱦᱮᱱ ᱠᱟᱱᱟ ᱞᱟᱦᱟᱱᱛᱤ ᱥᱟᱱᱛᱟᱞᱤ ᱴᱮᱞᱮᱱᱴ ᱥᱟᱨᱪ ᱢᱚᱰᱮᱞ ᱯᱮᱯᱟᱨ᱾ ᱥᱟᱱᱟᱢ ᱰᱤᱴᱮᱞᱥ ᱵᱟᱰᱟᱭ ᱞᱟᱹᱜᱤᱫ ᱛᱮ lahanti.in website visit ᱛᱟᱵᱚᱱ ᱯᱮ᱾ ᱢᱟ ᱮᱱᱠᱷᱟᱱ ᱡᱚᱦᱟᱨ᱾